ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱢᱮᱛᱟ ᱯᱮᱭᱟ ᱡᱮ ᱤᱭᱩᱴᱩᱵᱽ ᱨᱮ ᱡᱟᱦᱟᱸᱭ ᱜᱮ ᱠᱟᱹᱢᱤ ᱠᱟᱱᱟ ᱵᱚ, ᱛᱚᱵᱮ ᱤᱭᱩᱴᱩᱵᱽ ᱨᱮ ᱠᱟᱹᱢᱤ ᱠᱟᱱ ᱠᱷᱟᱱ ᱵᱚ, ᱤᱧ ᱚᱠᱟ ᱠᱟᱛᱷᱟᱧ ᱞᱟᱹᱭ ᱟᱯᱮ ᱠᱟᱱᱟ, ᱱᱤᱭᱟᱹ ᱢᱚᱬᱮ ᱜᱚᱴᱟᱝ ᱜᱟᱹᱞᱛᱤ ᱛᱤᱥ ᱦᱚᱸ ᱵᱟᱝ ᱠᱚᱨᱟᱣ ᱯᱮ, ᱟᱯᱮᱭᱟᱜ ᱞᱟᱭᱤᱯᱷ ᱨᱮ ᱪᱮᱫ ᱛᱤᱥ ᱦᱚᱸ ᱵᱟᱝ ᱠᱚᱨᱟᱣ ᱯᱮ᱾ ᱤᱧ ᱚᱠᱟ ᱥᱟᱠᱥᱮᱥ, ᱧᱮᱞ ᱢᱮ, ᱤᱭᱩᱴᱩᱵᱽ ᱨᱮ ᱥᱟᱠᱥᱮᱥ ᱠᱤᱱᱛᱩ ᱢᱤᱫ ᱫᱤᱱ ᱨᱮ ᱵᱟᱝ ᱦᱤᱡᱩᱜ ᱜᱮᱭᱟ᱾ ᱤᱭᱩᱴᱩᱵᱽ ᱨᱮ ᱟᱢ ᱠᱟᱹᱢᱤ ᱠᱟᱹᱢᱤ ᱛᱮ ᱠᱚᱴᱷᱳᱨ ᱯᱚᱨᱤᱥᱨᱚᱢ, ᱯᱩᱨᱟᱹ ᱟᱹᱰᱤ ᱜᱟᱱ ᱯᱚᱨᱤᱥᱨᱚᱢ, ᱟᱹᱰᱤ ᱜᱟᱱ ᱠᱚᱥᱴᱚ ᱠᱟᱛᱮᱫ ᱛᱚᱵᱮ ᱟᱢ ᱤᱭᱩᱴᱩᱵᱽ ᱨᱮ ᱫᱷᱤᱨᱮ ᱫᱷᱤᱨᱮ, ᱫᱷᱤᱨᱮ ᱫᱷᱤᱨᱮ ᱠᱟᱛᱮᱫ ᱠᱤ ᱵᱟᱹᱭ ᱵᱟᱹᱭ ᱛᱮ, ᱵᱟᱹᱭ ᱵᱟᱹᱭ ᱛᱮ ᱥᱟᱠᱥᱮᱥ ᱦᱤᱡᱩᱜ ᱜᱮᱭᱟ᱾ ᱚᱱᱟ ᱢᱟᱲᱟᱝ ᱨᱮᱫᱚ ᱠᱤᱱᱛᱩ ᱥᱟᱠᱥᱮᱥ ᱵᱟᱝ ᱦᱤᱡᱩᱜ ᱜᱮᱭᱟ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱤᱧ ᱚᱠᱟ ᱢᱚᱬᱮ ᱜᱚᱴᱟᱝ ᱠᱟᱛᱷᱟᱧ ᱟᱯᱮ ᱞᱟᱹᱭ ᱟᱯᱮ ᱠᱟᱱᱟ, ᱤᱱᱟᱹ ᱢᱚᱬᱮ ᱜᱚᱴᱟᱝ ᱜᱟᱹᱞᱛᱤ ᱟᱯᱮ ᱤᱭᱩᱴᱩᱵᱽ ᱞᱟᱭᱤᱯᱷ ᱨᱮ ᱛᱤᱥ ᱦᱚᱸ ᱵᱟᱝ ᱠᱚᱨᱟᱣ ᱯᱮ ᱟᱯᱮᱭᱟᱜ ᱞᱟᱭᱤᱯᱷ ᱨᱮ᱾ ᱤᱭᱩᱴᱩᱵᱽ ᱨᱮ ᱠᱟᱹᱢᱤ ᱤᱫᱤᱭᱮᱫᱟᱢ ᱟᱨ ᱠᱤᱪᱷᱩ ᱜᱟᱹᱞᱛᱤ ᱤᱫᱤᱭᱮᱫᱟᱢ, ᱟᱨ ᱜᱟᱹᱞᱛᱤ ᱠᱚ ᱛᱟᱞᱟᱨᱮ ᱟᱢ ᱚᱨᱡᱚᱢ ᱠᱷᱚᱡᱚᱜ ᱠᱟᱱᱟ, ᱚᱨᱡᱚ ᱠᱚ ᱧᱟᱢ ᱞᱟᱹᱜᱤᱫ ᱟᱢ ᱟᱥᱟ ᱫᱚᱦᱚ ᱦᱚᱸ ᱟᱹᱰᱤ ᱜᱟᱱ ᱜᱮ ᱢᱩᱨᱠᱷᱟᱹᱢᱤ ᱠᱟᱱᱟ᱾ ᱪᱮᱫᱟᱜ ᱥᱮ ᱤᱧ ᱚᱠᱟ ᱢᱚᱬᱮ ᱜᱚᱴᱟᱝ ᱴᱤᱯᱥ ᱨᱮᱱᱟᱜ ᱠᱟᱛᱷᱟᱧ ᱞᱟᱹᱭᱫᱟ ᱟᱨ ᱚᱠᱟ ᱢᱚᱬᱮ ᱜᱚᱴᱟᱝ ᱴᱤᱯᱥ ᱤᱧᱟᱹᱜ ᱯᱟᱦᱴᱟ ᱥᱮᱱ ᱠᱷᱚᱱ ᱥᱮᱭᱟᱨ ᱤᱧ, ᱱᱚᱣᱟ ᱡᱩᱫᱤ ᱟᱯᱮ ᱟᱸᱡᱚᱢ ᱟᱯᱮ, ᱱᱚᱣᱟ ᱡᱩᱫᱤ ᱟᱯᱮ ᱮᱵᱷᱚᱭᱮᱰ ᱠᱟᱛᱮ ᱪᱟᱞᱟᱜ ᱟᱯᱮ, ᱛᱟᱦᱚᱞᱮ ᱟᱯᱮ ᱥᱟᱠᱥᱮᱥ ᱧᱟᱢ ᱠᱷᱚᱱ ᱚᱠᱚᱭ ᱦᱚᱸ ᱵᱟᱭ ᱟᱴᱠᱟᱣ ᱫᱟᱲᱮᱭᱟᱯᱮ᱾ ᱱᱚᱣᱟ ᱫᱚ 100% ᱜᱮᱨᱮᱱᱴᱤ, ᱤᱧ ᱜᱮᱨᱮᱱᱴᱤ ᱮᱢᱟ ᱯᱮ ᱠᱟᱹᱱᱟᱹᱧ᱾ ᱟᱨ ᱤᱭᱩᱴᱩᱵᱽ ᱨᱮᱱᱟᱜ ᱨᱩᱞᱥ ᱢᱚᱛᱟᱵᱤᱠ ᱡᱩᱫᱤ ᱟᱯᱮ ᱠᱟᱹᱢᱤᱭᱟᱯᱮ, ᱛᱟᱦᱚᱞᱮ ᱧᱮᱞ ᱟᱯᱮ ᱤᱭᱩᱴᱩᱵᱽ ᱨᱮ ᱟᱯᱮ ᱥᱟᱠᱥᱮᱥ ᱧᱟᱢ ᱠᱷᱚᱱ ᱚᱠᱚᱭ ᱦᱚᱸ ᱵᱟᱭ ᱟᱴᱠᱟᱣ ᱫᱟᱲᱮᱭᱟᱯᱮᱭᱟ᱾ ᱱᱤᱭᱟᱹ ᱢᱚᱬᱮ ᱜᱚᱴᱟᱝ ᱵᱷᱩᱞ ᱵᱟ ᱱᱤᱭᱟᱹ ᱢᱚᱬᱮ ᱜᱚᱴᱟᱝ ᱨᱚᱝ ᱰᱤᱥᱤᱥᱚᱱ ᱵᱟ ᱱᱤᱭᱟᱹ ᱢᱚᱬᱮ ᱜᱚᱴᱟᱝ ᱜᱟᱹᱞᱛᱤ ᱡᱷᱚᱛᱚ ᱱᱟᱣᱟ ᱢᱟᱨᱮ ᱡᱷᱚᱛᱚ ᱤᱭᱩᱴᱩᱵᱟᱨ ᱞᱟᱹᱜᱤᱫ ᱜᱮ ᱟᱹᱰᱤ ᱜᱟᱱ ᱜᱮ ᱦᱮᱞᱯ ᱟᱭ᱾ ᱟᱱᱮ ᱣᱟᱞᱟ ᱱᱮᱠᱥᱴ ᱴᱟᱭᱤᱢ ᱨᱮ ᱡᱷᱚᱛᱚ ᱤᱭᱩᱴᱩᱵᱟᱨ ᱞᱟᱹᱜᱤᱫ ᱜᱮ ᱟᱹᱰᱤ ᱜᱟᱱ ᱦᱮᱞᱯᱯᱷᱩᱞᱚᱜᱼᱟ᱾ ᱛᱚ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱟᱹᱜᱤᱫ ᱵᱚ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ, ᱱᱤᱛ ᱦᱚᱸ ᱱᱤᱭᱟᱹ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ, ᱟᱨ ᱡᱟᱦᱟᱸᱭ ᱥᱟᱵᱥᱠᱨᱟᱭᱤᱵ ᱠᱟᱛᱮ ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱟᱹᱜᱤᱫ ᱵᱚ᱾ ᱜᱟᱛᱮ ᱠᱚ, ᱢᱚᱬᱮ ᱜᱚᱴᱟᱝ ᱜᱟᱹᱞᱛᱤ ᱢᱚᱫᱽᱫᱷᱮ ᱯᱩᱭᱞᱩ ᱡᱟᱦᱟᱱ ᱜᱟᱹᱞᱛᱤ ᱠᱚᱨᱟᱣ ᱤᱱᱟᱹ ᱫᱚ ᱦᱩᱭᱩᱜ ᱠᱟᱱᱟ ᱢᱤᱫᱴᱤᱝ ᱪᱮᱱᱮᱞ ᱞᱤᱭᱮ ᱠᱟᱹᱢᱤ᱾ ᱧᱮᱞ ᱯᱮ ᱜᱟᱛᱮ ᱠᱚ, ᱟᱯᱮ ᱢᱤᱫᱴᱤᱝ ᱪᱮᱱᱮᱞ ᱞᱤᱭᱮ ᱠᱟᱹᱢᱤ ᱯᱮ, ᱤᱱᱟᱹ ᱫᱚ ᱟᱹᱰᱤ ᱵᱷᱟᱹᱜᱤᱭᱟ᱾ ᱛᱚᱵᱮ ᱧᱮᱞ ᱯᱮ, ᱢᱤᱫᱴᱤᱝ ᱪᱮᱱᱮᱞ ᱞᱤᱭᱮ ᱠᱟᱹᱢᱤ ᱫᱚ ᱤᱧᱟᱹᱜ ᱯᱟᱦᱴᱟ ᱥᱮᱱ ᱠᱷᱚᱱ ᱤᱧᱤᱧ ᱞᱟᱹᱭᱟ, ᱢᱤᱫᱴᱤᱝ ᱪᱮᱱᱮᱞ ᱞᱤᱭᱮ ᱠᱟᱹᱢᱤ ᱫᱚ ᱵᱟᱝ ᱵᱷᱟᱹᱜᱤᱭᱟ᱾ ᱪᱮᱫᱟᱜ ᱵᱟᱝ ᱵᱷᱟᱹᱜᱤᱭᱟ ᱚᱱᱟ ᱦᱚᱸᱧ ᱞᱟᱹᱭ ᱟᱯᱮ ᱠᱟᱱᱟ᱾ ᱧᱮᱞ ᱯᱮ, ᱢᱤᱫᱴᱤᱝ ᱪᱮᱱᱮᱞ ᱞᱤᱭᱮ ᱡᱩᱫᱤ ᱟᱯᱮ ᱠᱟᱹᱢᱤᱭᱟᱯᱮ, ᱢᱤᱫᱴᱤᱝ ᱪᱮᱱᱮᱞ ᱠᱳᱱᱳ ᱠᱟᱨᱚᱱ ᱛᱮ ᱡᱩᱫᱤ ᱢᱚᱱᱤᱴᱟᱭᱡᱮᱥᱚᱱ ᱰᱤᱡᱮᱵᱚᱞᱚᱜᱼᱟ ᱥᱮ ᱢᱤᱫᱴᱤᱝ ᱪᱮᱱᱮᱞ ᱨᱮᱱᱟᱜ ᱢᱚᱱᱤᱴᱟᱭᱡᱮᱥᱚᱱ ᱰᱤᱡᱮᱵᱚᱞᱚᱜᱼᱟ, ᱠᱤᱝᱵᱟ ᱦᱚᱭᱛᱳ ᱱᱚᱝᱠᱟ ᱦᱩᱭ ᱫᱟᱲᱮᱭᱟᱜᱼᱟ ᱢᱤᱫᱴᱤᱝ ᱪᱮᱱᱮᱞ ᱨᱮᱱᱟᱜ ᱢᱚᱱᱤᱴᱟᱭᱡᱮᱥᱚᱱ ᱰᱤᱡᱮᱵᱚᱞ ᱥᱟᱶᱛᱮ ᱚᱱᱟ ᱪᱮᱱᱮᱞ ᱦᱚᱭᱛᱳ ᱥᱴᱨᱟᱭᱤᱠ ᱦᱚᱸ ᱦᱮᱡ ᱮᱱᱟ, ᱡᱟᱦᱟᱸ ᱠᱟᱨᱚᱱ ᱛᱮᱜᱮ ᱚᱱᱟ ᱪᱮᱱᱮᱞ ᱴᱟᱜ ᱥᱟᱥᱯᱮᱱᱰ ᱮᱱᱟ, ᱛᱟᱦᱚᱞᱮ ᱪᱤᱠᱟᱹᱭᱟᱯᱮ? ᱚᱱᱟ ᱠᱷᱟᱹᱛᱤᱨ ᱛᱮ ᱞᱟᱹᱭ ᱟᱯᱮ ᱠᱟᱱᱟ ᱢᱤᱫᱴᱤᱝ ᱪᱮᱱᱮᱞ ᱞᱤᱭᱮ ᱵᱟᱝ ᱠᱟᱹᱢᱤ ᱯᱮ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ ᱢᱤᱫᱴᱤᱝ ᱪᱮᱱᱮᱞ ᱥᱟᱶᱛᱮ ᱟᱨ ᱢᱤᱫᱴᱤᱝ ᱪᱮᱱᱮᱞ ᱠᱷᱩᱞᱟᱹᱣ ᱠᱟᱜ ᱯᱮ, ᱟᱨ ᱢᱤᱫᱴᱤᱝ ᱪᱮᱱᱮᱞ ᱞᱟᱲᱟ ᱠᱟᱛᱮ ᱠᱨᱤᱭᱮᱴ ᱠᱟᱜ ᱯᱮ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ ᱟᱨ ᱢᱤᱫᱴᱤᱝ ᱪᱮᱱᱮᱞ ᱞᱟᱲᱟ ᱞᱮᱠᱷᱟᱱ ᱪᱤᱠᱟᱹᱜᱼᱟ ᱡᱮ ᱦᱟᱱᱟ ᱨᱮ ᱵᱷᱤᱰᱤᱭᱳ ᱠᱚᱱᱴᱤᱱᱤᱭᱩ ᱟᱯᱞᱳᱰ ᱵᱟᱝ ᱫᱟᱲᱮᱭᱟᱜ ᱨᱮᱦᱚᱸᱢ ᱪᱤᱠᱟᱹ ᱠᱟᱱᱟ, ᱟᱢ ᱦᱟᱱᱟ ᱨᱮ ᱡᱚᱠᱷᱚᱱᱮᱢ ᱴᱟᱭᱤᱢ ᱮᱢ ᱧᱟᱢᱟ, ᱡᱚᱠᱷᱚᱱᱮᱢ ᱴᱟᱭᱤᱢ ᱧᱟᱢᱟ ᱛᱚᱠᱷᱚᱱ ᱵᱷᱤᱰᱤᱭᱳ ᱛᱮᱭᱟᱨ ᱠᱟᱛᱮ ᱟᱢ ᱟᱯᱞᱳᱰᱟᱢ᱾ ᱚᱱᱟ ᱟᱨ ᱦᱟᱱᱟ ᱧᱮᱞ ᱢᱮ, ᱟᱨ ᱢᱤᱫᱴᱤᱝ ᱦᱟᱱᱟ ᱪᱮᱱᱮᱞ ᱡᱩᱫᱤ ᱛᱟᱦᱮᱸ ᱠᱚᱜ ᱛᱟᱢᱟ, ᱛᱚ ᱦᱟᱱᱟ ᱪᱮᱱᱮᱞ ᱦᱚᱸ ᱚᱱᱟ ᱪᱮᱱᱮᱞ ᱥᱟᱶ ᱛᱮᱜᱮ ᱜᱨᱳ ᱠᱚᱜ ᱛᱟᱢᱟ᱾ ᱛᱚ ᱜᱨᱳ ᱞᱮᱠᱷᱟᱱ ᱪᱤᱠᱟᱹᱜᱼᱟ? ᱚᱱᱟ ᱥᱟᱵ ᱢᱮ ᱢᱤᱫᱴᱤᱝ ᱢᱮᱱ ᱪᱮᱱᱮᱞ ᱟᱢᱟᱜ ᱦᱚᱭᱛᱳ ᱠᱳᱱᱳ ᱠᱟᱨᱚᱱ ᱛᱮ ᱦᱚᱭᱛᱳ ᱰᱤᱡᱮᱵᱚᱞ ᱮᱱᱟ, ᱢᱚᱱᱤᱴᱟᱭᱡᱮᱥᱚᱱ ᱦᱚᱭᱛᱳ ᱰᱤᱡᱮᱵᱚᱞ ᱮᱱᱟ, ᱠᱤ ᱢᱚᱱᱤᱴᱟᱭᱡᱮᱥᱚᱱ ᱚᱯᱷ ᱮᱱᱟ, ᱛᱟᱦᱚᱞᱮ ᱪᱤᱠᱟᱹᱭᱟᱢ? ᱛᱚ ᱟᱨ ᱢᱤᱫᱴᱤᱝ ᱦᱟᱱᱟ ᱪᱮᱱᱮᱞ ᱛᱟᱦᱮᱸ ᱠᱟᱱ ᱛᱚ ᱦᱟᱱᱟ ᱪᱮᱱᱮᱞ, ᱚᱱᱟ ᱪᱮᱱᱮᱞ ᱨᱮᱱᱟᱜ ᱡᱟᱭᱜᱟᱴᱟ ᱨᱤᱠᱚᱵᱷᱟᱨᱤ ᱫᱟᱲᱮᱭᱟᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ ᱟᱨ ᱢᱤᱫᱴᱤᱝ ᱪᱮᱱᱮᱞ ᱞᱤᱭᱮ ᱠᱟᱹᱢᱤ ᱯᱮ᱾ ᱛᱚᱵᱮ ᱢᱮᱱ ᱪᱮᱱᱮᱞ ᱥᱟᱶᱛᱮ ᱡᱮᱱᱚ ᱟᱨ ᱢᱤᱫᱴᱤᱝ ᱮᱴᱟᱜ ᱪᱮᱱᱮᱞ ᱛᱟᱦᱮᱱ ᱛᱟᱢ ᱢᱟ, ᱚᱱᱟ ᱠᱷᱟᱹᱛᱤᱨ ᱛᱮ ᱞᱟᱹᱭ ᱟᱯᱮ ᱠᱟᱱᱟ ᱟᱨ ᱢᱤᱫᱴᱤᱝ ᱵᱟᱨᱭᱟ ᱪᱮᱱᱮᱞ ᱞᱤᱭᱮ ᱜᱮ ᱠᱟᱹᱢᱤ ᱯᱮ᱾ 2 ᱱᱚᱢᱵᱚᱨ ᱜᱟᱹᱞᱛᱤ ᱫᱚ ᱦᱩᱭᱩᱜ ᱠᱟᱱᱟ ᱥᱟᱵ ᱯᱷᱚᱨ ᱥᱟᱵ᱾ ᱱᱟᱣᱟ ᱤᱭᱩᱴᱩᱵᱟᱨ ᱠᱚ ᱯᱨᱟᱭ ᱡᱷᱚᱛᱚ ᱦᱚᱲ ᱜᱮ ᱤᱱᱟᱹ ᱫᱚ ᱠᱚᱨᱟᱭ ᱜᱮᱭᱟ ᱠᱚ, ᱤᱱᱟᱹ ᱫᱚ 100% ᱥᱤᱭᱳᱨ ᱠᱟᱛᱷᱟ ᱠᱟᱱᱟ᱾ ᱪᱮᱫᱟᱜ ᱥᱮ ᱤᱱᱟᱹ ᱤᱧᱤᱧ ᱞᱟᱹᱭ ᱟᱯᱮ ᱠᱟᱱᱟ᱾ ᱧᱮᱞ ᱯᱮ, ᱡᱟᱦᱟᱸᱭ ᱜᱮ ᱢᱤᱫᱴᱤᱡ ᱡᱚᱠᱷᱚᱱ ᱱᱟᱣᱟ ᱤᱭᱩᱴᱩᱵᱽ ᱪᱮᱱᱮᱞ ᱠᱨᱤᱭᱮᱴ ᱛᱚᱠᱷᱚᱱ ᱩᱱᱤᱭᱟᱜ ᱟᱭᱟᱜ ᱵᱚᱦᱚᱜ ᱨᱮ ᱪᱤᱱᱛᱟᱹ ᱵᱚᱞᱚᱱᱟ ᱡᱮ ᱪᱤᱠᱟᱹᱛᱮ ᱤᱧ ᱥᱟᱵᱥᱠᱨᱟᱭᱵᱟᱨ ᱠᱚᱧ ᱵᱷᱚᱡᱟᱣ ᱠᱚᱣᱟ, ᱪᱤᱠᱟᱹᱛᱮ ᱤᱧ ᱥᱟᱵᱥᱠᱨᱟᱭᱵᱟᱨ ᱠᱚᱧ ᱡᱟᱹᱥᱛᱤ ᱠᱚ ᱛᱤᱧᱟ, ᱪᱤᱠᱟᱹᱛᱮ 1000 ᱥᱟᱵᱥᱠᱨᱟᱭᱵᱟᱨ ᱠᱚᱢᱯᱞᱤᱴ ᱠᱚᱧ, ᱤᱱᱟᱹ ᱟᱹᱰᱤ ᱢᱟᱨᱟᱝ ᱟᱭᱟᱜ ᱡᱮᱱᱚ ᱵᱚᱦᱚᱜ ᱨᱮ ᱵᱚᱡᱷᱟ ᱛᱟᱦᱮᱱ ᱜᱮ᱾ ᱤᱱᱟᱹ ᱠᱷᱟᱹᱛᱤᱨ ᱛᱮ ᱟᱠᱚ ᱥᱟᱵ ᱯᱷᱚᱨ ᱥᱟᱵ ᱠᱚᱨᱮ ᱜᱮ ᱦᱟᱹᱱᱤᱭᱟᱜ ᱵᱷᱤᱰᱤᱭᱳ ᱨᱮ ᱪᱟᱞᱟᱣ ᱠᱟᱛᱮ ᱠᱤᱝᱵᱟ ᱢᱤᱫᱴᱤᱡ ᱢᱟᱨᱟᱝ ᱠᱨᱤᱭᱮᱴᱟᱨᱟᱜ ᱵᱷᱤᱰᱤᱭᱳ ᱨᱮ ᱪᱟᱞᱟᱣ ᱠᱟᱛᱮ ᱠᱚᱢᱮᱱᱴ ᱨᱮ ᱪᱟᱞᱟᱣ ᱠᱟᱛᱮ ᱞᱟᱹᱭᱟ, "ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ, ᱤᱧ ᱟᱯᱮᱭᱟᱜ ᱪᱮᱱᱮᱞ ᱤᱧ ᱥᱟᱵᱥᱠᱨᱟᱭᱤᱵᱟ", ᱱᱚᱝᱠᱟ ᱠᱟᱛᱮ ᱟᱡ ᱥᱟᱵ ᱯᱷᱚᱨ ᱥᱟᱵ ᱠᱚᱨᱟᱭᱟ᱾ ᱛᱚᱵᱮ ᱤᱱᱟᱹ ᱠᱚᱨᱟᱣ ᱫᱚ ᱵᱟᱝ, ᱤᱱᱟᱹ ᱫᱚ ᱵᱟᱝ ᱠᱚᱨᱟᱣ ᱵᱟᱝ ᱵᱷᱟᱹᱜᱤᱭᱟ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱥᱟᱵ ᱯᱷᱚᱨ ᱥᱟᱵ ᱠᱚᱨᱟᱣ ᱠᱟᱛᱮ ᱠᱳᱱᱳ ᱞᱟᱵᱷ ᱯᱷᱟᱭᱫᱟ ᱵᱟᱹᱪᱩᱜ ᱛᱟᱯᱮᱭᱟ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱡᱟᱦᱟᱸ ᱡᱟᱦᱟᱸ ᱵᱷᱤᱰᱤᱭᱳ ᱠᱚᱨᱟᱣ ᱫᱟᱯᱮ, ᱟᱯᱮ ᱡᱩᱫᱤ ᱠᱚᱱᱴᱤᱱᱤᱭᱩ ᱵᱷᱤᱰᱤᱭᱳ ᱠᱚᱨᱟᱣ ᱯᱮ, ᱠᱚᱱᱴᱤᱱᱤᱭᱩ ᱵᱷᱤᱰᱤᱭᱳ ᱟᱯᱞᱳᱰ ᱟᱯᱮ, ᱧᱮᱞ ᱯᱮ ᱟᱯᱮᱭᱟᱜ ᱵᱷᱤᱰᱤᱭᱳ ᱡᱩᱫᱤ ᱡᱟᱦᱟᱸᱭ ᱠᱩᱥᱤᱭᱟᱜ ᱠᱚ, ᱮᱢᱱᱤ ᱛᱮ ᱟᱯᱮᱭᱟᱜ ᱪᱮᱱᱮᱞ ᱥᱟᱵᱥᱠᱨᱟᱭᱤᱵ ᱟᱠᱚ, ᱮᱢᱱᱤ ᱛᱮ ᱟᱯᱮᱭᱟᱜ ᱪᱮᱱᱮᱞ ᱨᱮ ᱥᱟᱵᱥᱠᱨᱟᱭᱵᱟᱨ ᱠᱚ ᱦᱤᱡᱩᱜ ᱟᱠᱚ, ᱡᱮᱱᱩᱭᱤᱱ ᱛᱟᱹᱨᱤᱠᱟ ᱛᱮ ᱟᱯᱮ ᱪᱮᱱᱮᱞ ᱨᱮ ᱥᱟᱵᱥᱠᱨᱟᱭᱵᱟᱨ ᱠᱚ ᱦᱤᱡᱩᱜ ᱟᱠᱚ᱾ ᱧᱮᱞ ᱯᱮ, ᱥᱟᱵ ᱯᱷᱚᱨ ᱥᱟᱵ ᱠᱚᱨᱟᱣ ᱠᱟᱛᱮ ᱟᱯᱮ ᱞᱟᱹᱭ ᱫᱟᱲᱮᱭᱟᱜᱼᱟ ᱯᱮ ᱡᱮ ᱥᱟᱵᱥᱠᱨᱟᱭᱵᱟᱨ ᱵᱟᱲᱟᱜᱼᱟ, ᱛᱚᱵᱮ ᱧᱮᱞ ᱫᱟᱲᱮᱭᱟᱜᱼᱟ ᱟᱯᱮ, ᱞᱟᱹᱭ ᱫᱟᱲᱮᱭᱟᱜᱼᱟ ᱯᱮ ᱡᱮ ᱥᱟᱵᱥᱠᱨᱟᱭᱤᱵ ᱱᱤᱝᱠᱟᱹ ᱠᱟᱛᱮ ᱥᱟᱵᱥᱠᱨᱟᱭᱵᱟᱨ ᱵᱟᱲᱟᱣ ᱫᱟᱲᱮᱭᱟᱜᱼᱟ ᱯᱮ᱾ ᱛᱚᱵᱮ ᱧᱮᱞ ᱯᱮ, ᱟᱯᱮᱭᱟᱜ ᱱᱤᱝᱠᱟᱹ ᱠᱚᱨᱟᱣ ᱠᱟᱛᱮ ᱠᱳᱱᱳ ᱞᱟᱵᱷ ᱵᱟᱹᱪᱩᱜ᱾ ᱪᱮᱫᱟᱜ ᱤᱧ ᱞᱟᱹᱭ ᱟᱯᱮ ᱠᱟᱱᱟ, ᱟᱯᱮ ᱥᱟᱵ ᱯᱷᱚᱨ ᱥᱟᱵ ᱠᱟᱛᱮ ᱟᱯᱮ ᱥᱟᱵ ᱢᱮ 1000, 2000, 3000 ᱥᱟᱵᱥᱠᱨᱟᱭᱵᱟᱨ ᱜᱮᱱ ᱠᱮᱫ ᱠᱚᱣᱟ ᱯᱮ, ᱛᱟᱨᱯᱚᱨᱮ ᱟᱯᱮ ᱡᱚᱠᱷᱚᱱ ᱥᱟᱵ ᱢᱮ ᱡᱚᱠᱷᱚᱱ ᱢᱤᱫᱴᱤᱝ ᱵᱷᱤᱰᱤᱭᱳ ᱟᱯᱞᱳᱰ ᱟᱯᱮ, ᱛᱚᱠᱷᱚᱱ ᱱᱚᱣᱟ ᱵᱷᱤᱰᱤᱭᱳ ᱡᱚᱠᱷᱚᱱ ᱟᱯᱞᱳᱰ ᱠᱮᱫᱟ ᱯᱮ, ᱱᱚᱣᱟ ᱵᱷᱤᱰᱤᱭᱳ ᱨᱮ ᱧᱮᱞ ᱟᱯᱮ ᱵᱷᱤᱭᱩ 10, 20, 30, 40 ᱱᱚᱝᱠᱟ ᱵᱷᱤᱭᱩ ᱦᱤᱡᱩᱜ ᱠᱟᱱᱟ᱾ ᱛᱚᱵᱮ ᱧᱮᱞ ᱢᱮ, ᱥᱟᱵ ᱯᱷᱚᱨ ᱥᱟᱵ ᱠᱟᱛᱮ ᱠᱚᱨᱟᱣ ᱠᱟᱛᱮ ᱪᱮᱫ ᱞᱟᱵᱷ ᱦᱩᱭᱱᱟ ᱛᱟᱦᱚᱞᱮ? ᱚᱱᱟ ᱠᱷᱟᱹᱛᱤᱨ ᱤᱧ ᱞᱟᱹᱭ ᱟᱯᱮ ᱠᱟᱱᱟ, ᱥᱟᱵ ᱯᱷᱚᱨ ᱥᱟᱵ ᱠᱚᱨᱟᱣ ᱠᱟᱛᱮ ᱠᱳᱱᱳ ᱯᱷᱟᱭᱫᱟ ᱵᱟᱹᱪᱩᱜᱼᱟ᱾ 3 ᱱᱚᱢᱵᱚᱨ ᱜᱟᱹᱞᱛᱤ ᱫᱚ ᱦᱩᱭᱩᱜ ᱠᱟᱱᱟ ᱱᱤᱭᱚᱢᱤᱛᱚ ᱵᱟ ᱨᱮᱜᱩᱞᱟᱨ ᱵᱷᱤᱰᱤᱭᱳ ᱵᱟᱝ ᱟᱯᱞᱳᱰ ᱠᱷᱟᱹᱛᱤᱨ ᱟᱢᱟᱜ ᱪᱮᱱᱮᱞ ᱵᱟᱝ ᱜᱨᱳ ᱜᱮᱭᱟ᱾ ᱱᱤᱭᱟᱹ ᱫᱚ ᱮᱠᱫᱚᱢ 100% ᱥᱟᱹᱨᱤ ᱠᱟᱛᱷᱟ ᱠᱟᱱᱟ ᱟᱨ ᱱᱤᱭᱟᱹ ᱫᱚ ᱮᱠᱫᱚᱢ 100% ᱡᱮᱱᱩᱭᱤᱱ ᱠᱟᱛᱷᱟ ᱠᱟᱱᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱟᱢ ᱡᱩᱫᱤ ᱪᱮᱱᱮᱞ ᱜᱨᱳ ᱥᱟᱱᱟᱭᱮᱫ ᱢᱮᱭᱟ, ᱛᱟᱦᱚᱞᱮ ᱟᱢ ᱱᱤᱭᱚᱢᱤᱛᱚ ᱵᱟ ᱨᱮᱜᱩᱞᱟᱨ ᱵᱷᱤᱰᱤᱭᱳ ᱟᱯᱞᱳᱰ ᱢᱮ, ᱧᱮᱞᱟᱢ ᱪᱮᱫ, ᱛᱟᱨᱯᱚᱨᱮ ᱧᱮᱞᱟᱢ ᱡᱮ ᱪᱮᱫ ᱞᱮᱠᱟ ᱵᱷᱤᱰᱤᱭᱳ ᱵᱟᱝ ᱨᱮᱝᱠᱚᱜ ᱠᱟᱱᱟ, ᱪᱮᱫ ᱞᱮᱠᱟ ᱥᱟᱵᱥᱠᱨᱟᱭᱵᱟᱨ ᱠᱚ ᱵᱟᱠᱚ ᱵᱚᱡᱟᱜ ᱠᱟᱱᱟ, ᱪᱮᱫ ᱞᱮᱠᱟ ᱵᱷᱤᱰᱤᱭᱳ ᱨᱮ ᱵᱷᱤᱭᱩᱥ ᱠᱚ ᱵᱟᱠᱚ ᱦᱤᱡᱩᱜ ᱠᱟᱱᱟ᱾ ᱟᱢ ᱱᱤᱭᱚᱢᱤᱛᱚ ᱵᱟ ᱨᱮᱜᱩᱞᱟᱨ ᱵᱷᱤᱰᱤᱭᱳ ᱟᱯᱞᱳᱰ ᱠᱟᱛᱮ ᱧᱮᱞ ᱢᱮ, ᱛᱟᱨᱯᱚᱨᱮ ᱪᱮᱫ ᱞᱮᱠᱟ ᱵᱟᱠᱚ ᱦᱤᱡᱩᱜ ᱠᱟᱱᱟ ᱠᱚ ᱥᱟᱵᱥᱠᱨᱟᱭᱵᱟᱨ ᱠᱚ, ᱛᱟᱨᱯᱚᱨᱮ ᱤᱧ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭᱟᱹᱧ ᱢᱮ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱱᱤᱭᱚᱢᱤᱛᱚ ᱵᱟ ᱨᱮᱜᱩᱞᱟᱨ ᱵᱷᱤᱰᱤᱭᱳ ᱟᱯᱞᱳᱰ ᱯᱮ᱾ ᱤᱧ ᱵᱟᱲᱟᱭᱟᱹᱧ ᱟᱵᱚ ᱱᱤᱭᱟᱹ ᱴᱟᱭᱤᱢ ᱵᱟᱵᱚ ᱧᱟᱢ ᱜᱮᱭᱟ ᱵᱚ, ᱱᱤᱭᱚᱢᱤᱛᱚ ᱵᱷᱤᱰᱤᱭᱳ ᱵᱟᱵᱚ ᱟᱯᱞᱳᱰ ᱫᱟᱲᱮᱭᱟᱜ ᱜᱮᱭᱟ ᱵᱚ, ᱠᱤ ᱨᱮᱜᱩᱞᱟᱨ ᱵᱷᱤᱰᱤᱭᱳ ᱵᱟᱵᱚ ᱟᱯᱞᱳᱰ ᱫᱟᱲᱮᱭᱟᱜ ᱜᱮᱭᱟ᱾ ᱛᱚᱵᱩ ᱨᱮᱦᱚᱸ, ᱮᱱ ᱨᱮᱦᱚᱸ, ᱡᱚᱠᱷᱚᱱ ᱴᱟᱭᱤᱢ ᱵᱚ ᱧᱟᱢᱟ ᱵᱚ, ᱛᱚᱠᱷᱚᱱ ᱜᱮ ᱵᱷᱤᱰᱤᱭᱳ ᱛᱮᱭᱟᱨ ᱠᱟᱛᱮ ᱟᱯᱞᱳᱰ ᱦᱩᱭᱩᱜ ᱛᱟᱵᱚᱱᱟ᱾ ᱡᱚᱠᱷᱚᱱ ᱧᱮᱞ ᱢᱮ, ᱡᱚᱠᱷᱚᱱ ᱴᱟᱭᱤᱢ ᱯᱮ ᱧᱟᱢᱟ ᱯᱮ, ᱨᱮᱜᱩᱞᱟᱨ ᱵᱷᱤᱰᱤᱭᱳ ᱵᱟᱯᱮ ᱟᱯᱞᱳᱰ ᱫᱟᱲᱮᱭᱟᱜ ᱨᱮᱦᱚᱸ ᱯᱮ ᱪᱤᱠᱟᱹ ᱠᱟᱱᱟ, ᱛᱚ ᱢᱤᱫ ᱫᱤᱱ ᱵᱟᱨᱥᱤᱧ ᱪᱷᱟᱲᱟ ᱪᱷᱟᱲᱟ ᱵᱷᱤᱰᱤᱭᱳ ᱟᱯᱞᱳᱰ ᱯᱮ᱾ ᱡᱚᱠᱷᱚᱱ ᱴᱟᱭᱤᱢ ᱯᱮ ᱧᱟᱢᱟ ᱯᱮ, ᱛᱚᱠᱷᱚᱱ ᱵᱷᱤᱰᱤᱭᱳ ᱟᱯᱞᱳᱰ ᱯᱮ᱾ ᱧᱮᱞᱟᱢ, ᱡᱟᱦᱟᱸᱭ ᱵᱤᱥᱮᱥ ᱠᱟᱛᱮ ᱡᱟᱦᱟᱸᱭ ᱥᱚᱨᱴ ᱯᱷᱤᱞᱢ ᱞᱤᱭᱮ ᱠᱟᱹᱢᱤᱭᱟᱯᱮ, ᱩᱱᱠᱩ ᱫᱚ ᱞᱟᱹᱭ ᱟᱯᱮ ᱠᱟᱱᱟ, ᱟᱯᱮ ᱥᱚᱯᱛᱟᱦᱚ ᱨᱮ ᱢᱤᱫᱴᱤᱝ ᱵᱷᱤᱰᱤᱭᱳ ᱟᱯᱞᱳᱰ ᱞᱮᱠᱷᱟᱱ ᱜᱮ ᱡᱚᱛᱷᱮᱥᱴᱚ᱾ 4 ᱱᱚᱢᱵᱚᱨ ᱡᱟᱦᱟᱱ ᱜᱟᱹᱞᱛᱤ ᱠᱚᱨᱟᱣ ᱜᱮᱭᱟ ᱵᱚ, ᱤᱱᱟᱹ ᱫᱚ ᱦᱩᱭᱩᱜ ᱠᱟᱱᱟ ᱚᱰᱤᱭᱮᱱᱥ ᱥᱟᱞᱟᱜ ᱠᱟᱱᱮᱠᱴᱤᱵᱷᱤᱴᱤ ᱵᱟᱝ ᱫᱚᱦᱚ᱾ ᱧᱮᱞ ᱯᱮ ᱜᱟᱛᱮ ᱠᱚ, ᱚᱰᱤᱭᱮᱱᱥ ᱥᱟᱞᱟᱜ ᱠᱟᱱᱮᱠᱴᱤᱵᱷᱤᱴᱤ ᱫᱚᱦᱚ ᱦᱩᱭᱩᱜ ᱛᱟᱯᱮᱭᱟ᱾ ᱧᱮᱞ ᱯᱮ, ᱦᱩᱰᱤᱧ ᱢᱟᱨᱟᱝ ᱟᱹᱰᱤ ᱜᱟᱱ ᱠᱨᱤᱭᱮᱴᱟᱨ ᱢᱮᱱᱟᱜ ᱠᱚᱣᱟ, ᱟᱹᱰᱤ ᱜᱟᱱ ᱤᱭᱩᱴᱩᱵᱽ ᱠᱨᱤᱭᱮᱴᱟᱨ ᱢᱮᱱᱟᱜ ᱠᱚᱣᱟ, ᱪᱤᱠᱟᱹᱭ ᱜᱮᱭᱟ ᱠᱚ, ᱟᱠᱚ ᱵᱷᱤᱰᱤᱭᱳ ᱪᱮᱛᱟᱱ ᱨᱮ ᱯᱷᱳᱠᱟᱥ ᱮᱢ ᱠᱷᱟᱹᱛᱤᱨ ᱛᱮ ᱚᱰᱤᱭᱮᱱᱥ ᱵᱟ ᱥᱟᱵᱥᱠᱨᱟᱭᱵᱟᱨ ᱠᱚ ᱥᱟᱞᱟᱜ ᱠᱟᱱᱮᱠᱴᱤᱵᱷᱤᱴᱤ ᱵᱟᱠᱚ ᱫᱚᱦᱚ ᱫᱟᱲᱮᱭᱟᱜ ᱜᱮᱭᱟ᱾ ᱤᱱᱟᱹ ᱫᱚ ᱮᱠᱢᱟᱱᱮ, ᱚᱱᱟ ᱫᱚ ᱮᱠᱫᱚᱢ ᱢᱟᱨᱟᱛᱛᱚᱠ ᱜᱟᱹᱞᱛᱤ ᱞᱟᱹᱭ ᱫᱟᱲᱮᱭᱟᱜᱼᱟ ᱯᱮ, ᱚᱱᱟ ᱫᱚ ᱮᱠᱫᱚᱢ ᱢᱟᱨᱟᱝ ᱵᱷᱩᱞ ᱞᱟᱹᱭ ᱞᱟᱹᱭ ᱫᱟᱲᱮᱭᱟᱜᱼᱟ, ᱚᱱᱟ ᱫᱚ ᱮᱠᱫᱚᱢ ᱢᱟᱨᱟᱝ ᱨᱚᱝ ᱰᱤᱥᱤᱥᱚᱱ ᱯᱮ ᱞᱟᱹᱭ ᱫᱟᱲᱮᱭᱟᱜᱼᱟ᱾ ᱧᱮᱞ ᱯᱮ, ᱢᱤᱫᱴᱮᱱ ᱵᱷᱤᱰᱤᱭᱳ ᱨᱮᱝᱠ ᱛᱟᱭᱱᱚᱢ ᱨᱮ ᱚᱰᱤᱭᱮᱱᱥ ᱠᱚ, ᱥᱟᱵᱥᱠᱨᱟᱭᱵᱟᱨ ᱠᱚ ᱟᱹᱰᱤ ᱞᱟᱹᱴᱩ ᱡᱳᱜᱽᱫᱟᱱ ᱛᱟᱦᱮᱱ ᱛᱟᱠᱚᱣᱟ᱾ ᱧᱮᱞ ᱯᱮ, ᱟᱠᱚ ᱚᱰᱤᱭᱮᱱᱥ, ᱟᱢ ᱡᱟᱦᱟᱸ ᱵᱷᱤᱰᱤᱭᱳ ᱟᱯᱞᱳᱰ ᱠᱟᱫᱟ, ᱤᱱᱟᱹ ᱡᱩᱫᱤ ᱟᱢᱨᱮᱱ ᱚᱰᱤᱭᱮᱱᱥ ᱵᱟ ᱟᱢᱨᱮᱱ ᱥᱟᱵᱥᱠᱨᱟᱭᱵᱟᱨ ᱠᱚ ᱵᱟᱠᱚ ᱧᱮᱞᱟ ᱠᱚ, ᱤᱱᱟᱹ ᱵᱷᱤᱰᱤᱭᱳ ᱪᱤᱠᱟᱹᱛᱮ ᱨᱮᱝᱠᱚᱜᱼᱟ, ᱤᱱᱟᱹ ᱵᱷᱤᱰᱤᱭᱳ ᱪᱤᱠᱟᱹᱛᱮ ᱵᱷᱟᱭᱨᱟᱞᱚᱜᱼᱟ? ᱚᱱᱟ ᱠᱷᱟᱹᱛᱤᱨ ᱤᱧ ᱞᱟᱹᱭ ᱟᱯᱮ ᱠᱟᱱᱟ, ᱡᱟᱦᱟᱸᱭ ᱠᱚ ᱟᱯᱮ ᱥᱟᱵᱥᱠᱨᱟᱭᱤᱵ ᱠᱟᱜ ᱯᱮᱭᱟ ᱠᱚ, ᱩᱱᱠᱩ ᱥᱟᱵᱥᱠᱨᱟᱭᱤᱵ ᱠᱚ ᱡᱟᱦᱟᱸ ᱜᱮ ᱠᱚᱢᱮᱱᱴ ᱟᱠᱚ, ᱩᱱᱠᱩ ᱡᱟᱦᱟᱸ ᱜᱮ ᱟᱯᱮ ᱠᱚ ᱛᱟᱞᱟᱨᱮ ᱠᱚᱥᱪᱮᱱ ᱫᱚᱦᱚᱭᱟᱠᱚ, ᱤᱱᱟᱹ ᱠᱚᱥᱪᱮᱱ ᱨᱮᱱᱟᱜ ᱨᱤᱯᱞᱟᱭ ᱮᱢ ᱨᱮᱱᱟᱜ ᱪᱮᱥᱴᱟᱭ ᱯᱮ᱾ ᱛᱚ ᱟᱠᱚᱣᱟᱜ ᱨᱤᱠᱩᱭᱮᱥᱴ ᱨᱮᱱᱟᱜ ᱵᱷᱤᱰᱤᱭᱳ ᱦᱚᱸ ᱡᱩᱫᱤ ᱛᱮᱭᱟᱨ ᱞᱟᱹᱭᱟ ᱠᱚ, ᱟᱯᱮ ᱤᱱᱟᱹ ᱵᱷᱤᱰᱤᱭᱳ ᱛᱮᱭᱟᱨ ᱠᱟᱛᱮ ᱟᱯᱞᱳᱰ ᱟᱯᱮ, ᱛᱟᱨᱯᱚᱨᱮ ᱧᱮᱞ ᱟᱯᱮ ᱪᱮᱫ ᱞᱮᱠᱟ ᱵᱷᱤᱰᱤᱭᱳ ᱠᱚ ᱵᱟᱝ ᱨᱮᱝᱠᱚᱜ ᱠᱟᱱᱟ, ᱪᱮᱫ ᱞᱮᱠᱟ ᱵᱷᱤᱰᱤᱭᱳ ᱨᱮ ᱵᱷᱤᱭᱩᱡᱽ ᱠᱚ ᱵᱟᱝ ᱦᱤᱡᱩᱜ ᱠᱟᱱᱟ, ᱛᱟᱨᱯᱚᱨᱮ ᱧᱮᱞ ᱟᱯᱮ ᱪᱮᱫ ᱞᱮᱠᱟ ᱥᱟᱵᱥᱠᱨᱟᱭᱵᱟᱨ ᱠᱚ ᱵᱟᱠᱚ ᱦᱤᱡᱩᱜ ᱠᱟᱱᱟ ᱠᱚ᱾ ᱧᱮᱞ ᱯᱮ, ᱟᱯᱮ ᱚᱰᱤᱭᱮᱱᱥ ᱥᱟᱞᱟᱜ ᱠᱟᱱᱮᱠᱴᱤᱵᱷᱤᱴᱤ ᱫᱚᱦᱚᱭ ᱯᱮ, ᱛᱟᱨᱯᱚᱨᱮ ᱧᱮᱞ ᱟᱯᱮ ᱪᱮᱱᱮᱞ ᱪᱮᱫ ᱞᱮᱠᱟ ᱵᱟᱝ ᱜᱨᱳᱜ ᱠᱟᱱᱟ᱾ ᱯᱷᱤᱯᱛᱷ ᱱᱚᱢᱵᱚᱨ ᱫᱚ ᱦᱩᱭᱩᱜ ᱠᱟᱱᱟ, ᱤᱭᱩᱴᱩᱵᱽ ᱟᱜ ᱡᱟᱦᱟᱸ ᱨᱩᱞᱥ ᱢᱮᱱᱟᱜᱼᱟ, ᱤᱭᱩᱴᱩᱵᱽ ᱟᱜ ᱡᱟᱦᱟᱸ ᱠᱚᱢᱤᱭᱩᱱᱤᱴᱤ ᱜᱟᱭᱤᱰᱞᱟᱭᱤᱱᱥ ᱨᱩᱞ ᱢᱮᱱᱟᱜᱼᱟ, ᱤᱱᱟᱹ ᱠᱚ ᱟᱯᱮ ᱯᱷᱚᱞᱳ ᱠᱟᱛᱮ ᱵᱟ ᱤᱱᱟᱹ ᱠᱚ ᱟᱯᱮ ᱢᱟᱱᱟᱣ ᱠᱟᱛᱮ ᱟᱯᱮ ᱠᱚᱱᱴᱤᱱᱤᱭᱩ ᱵᱷᱤᱰᱤᱭᱳ ᱟᱯᱞᱳᱰ ᱦᱩᱭᱩᱜ ᱛᱟᱯᱮᱭᱟ ᱵᱟ ᱟᱯᱮ ᱵᱷᱤᱰᱤᱭᱳ ᱟᱯᱞᱳᱰ ᱟᱯᱮ ᱟᱯᱮᱭᱟᱜ ᱪᱮᱱᱮᱞ ᱨᱮ᱾ ᱧᱮᱞ ᱯᱮ, ᱤᱭᱩᱴᱩᱵᱽ ᱟᱜ ᱡᱟᱦᱟᱸ ᱨᱩᱞ ᱢᱮᱱᱟᱜᱼᱟ, ᱤᱱᱟᱹ ᱨᱩᱞ ᱨᱮᱱᱟᱜ ᱵᱟᱭᱨᱮ ᱨᱮ ᱡᱩᱫᱤ ᱟᱢ ᱵᱷᱤᱰᱤᱭᱳ ᱟᱯᱞᱳᱰ ᱟᱢ ᱵᱟ ᱟᱢ ᱦᱟᱱᱟ ᱱᱟᱣᱟ ᱠᱤᱪᱷᱩ ᱠᱚᱨᱟᱣ ᱟᱢ, ᱛᱟᱦᱚᱞᱮ ᱧᱮᱞ ᱯᱮ, ᱤᱭᱩᱴᱩᱵᱽ ᱟᱜ ᱠᱚᱢᱤᱭᱩᱱᱤᱴᱤ ᱜᱟᱭᱤᱰᱞᱟᱭᱤᱱᱥ ᱨᱩᱞᱥ ᱮᱵᱷᱚᱭᱮᱰ ᱠᱷᱟᱹᱛᱤᱨ ᱟᱢ ᱵᱷᱟᱭᱳᱞᱮᱴᱥ ᱠᱷᱟᱹᱛᱤᱨ ᱟᱢ ᱟᱢᱟᱜ ᱪᱮᱱᱮᱞ ᱨᱮ ᱥᱴᱨᱟᱭᱤᱠ ᱦᱮᱡ ᱫᱟᱲᱮᱭᱟᱜᱼᱟ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱤᱭᱩᱴᱩᱵᱽ ᱟᱜ ᱡᱟᱦᱟᱸ ᱜᱮ ᱨᱩᱞ ᱢᱮᱱᱟᱜᱼᱟ, ᱤᱭᱩᱴᱩᱵᱽ ᱟᱜ ᱡᱟᱦᱟᱸ ᱠᱚᱢᱤᱭᱩᱱᱤᱴᱤ ᱜᱟᱭᱤᱰᱞᱟᱭᱤᱱ ᱨᱩᱞᱥ ᱢᱮᱱᱟᱜᱼᱟ, ᱤᱱᱟᱹ ᱠᱚ ᱟᱯᱮ ᱯᱷᱚᱞᱳ ᱠᱟᱛᱮ ᱟᱯᱮ ᱠᱚᱱᱴᱤᱱᱤᱭᱩ ᱵᱷᱤᱰᱤᱭᱳ ᱟᱯᱞᱳᱰ ᱟᱯᱮ, ᱟᱯᱮ ᱤᱭᱩᱴᱩᱵᱽ ᱨᱮ ᱠᱟᱹᱢᱤ ᱫᱟᱲᱮᱭᱟᱜᱼᱟ ᱯᱮ᱾ ᱚᱱᱟ ᱢᱟᱲᱟᱝ ᱨᱮᱫᱚ ᱵᱟᱝ ᱯᱮ ᱫᱟᱲᱮᱭᱟᱜᱼᱟ ᱯᱮ᱾ ᱛᱚᱵᱮ ᱤᱭᱩᱴᱩᱵᱽ ᱟᱯᱮ ᱠᱚᱢᱤᱭᱩᱱᱤᱴᱤ ᱜᱟᱭᱤᱰᱞᱟᱭᱤᱱ ᱨᱩᱞ ᱡᱩᱫᱤ ᱵᱷᱟᱭᱳᱞᱮᱴ ᱟᱯᱮ, ᱛᱟᱦᱚᱞᱮ ᱟᱯᱮ ᱪᱮᱱᱮᱞ ᱨᱮ ᱥᱴᱨᱟᱭᱤᱠ ᱦᱮᱡ ᱫᱟᱲᱮᱭᱟᱜᱼᱟ᱾ ᱪᱮᱱᱮᱞ ᱥᱴᱨᱟᱭᱤᱠ ᱦᱮᱡ ᱞᱮᱠᱷᱟᱱ ᱵᱩᱡᱷᱟᱹᱣ ᱠᱟᱫᱟ ᱯᱮ ᱛᱚ, ᱢᱤᱫ ᱢᱟᱥ ᱨᱮ ᱢᱤᱫᱴᱮᱱ ᱥᱴᱨᱟᱭᱤᱠ ᱵᱟ 90 ᱫᱤᱱ ᱨᱮ ᱡᱩᱫᱤ ᱯᱮᱭᱟ ᱥᱴᱨᱟᱭᱤᱠ ᱦᱤᱡᱩᱜᱼᱟ, ᱛᱚ ᱟᱯᱮᱭᱟᱜ ᱪᱮᱱᱮᱞ ᱥᱚᱸᱜᱮ ᱥᱚᱸᱜᱮ ᱜᱮ ᱴᱟᱨᱢᱤᱱᱮᱴᱚᱜᱼᱟ ᱵᱟ ᱪᱮᱱᱮᱞ ᱰᱤᱞᱤᱴᱚᱜᱼᱟ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱤᱱᱟᱹ ᱢᱚᱬᱮ ᱜᱚᱴᱟᱝ ᱨᱩᱞᱥ ᱵᱟ ᱤᱱᱟᱹ ᱢᱚᱬᱮ ᱜᱚᱴᱟᱝ ᱤᱧ ᱚᱠᱟ ᱞᱟᱹᱭᱟᱫ ᱯᱮ ᱫᱚ, ᱴᱤᱯᱥ ᱮᱢ ᱮᱢᱟᱫ ᱯᱮ ᱫᱚ, ᱱᱤᱭᱟᱹ ᱢᱚᱬᱮ ᱜᱚᱴᱟᱝ ᱜᱟᱞᱛᱤ ᱡᱩᱫᱤ ᱟᱯᱮ ᱟᱯᱮᱭᱟᱜ ᱞᱟᱭᱤᱯᱷ ᱨᱮ, ᱟᱯᱮ ᱤᱭᱩᱴᱩᱵᱽ ᱞᱟᱭᱤᱯᱷ ᱨᱮ ᱡᱩᱫᱤ ᱵᱟᱝ ᱠᱚᱨᱟᱣ ᱯᱮ, ᱛᱟᱦᱚᱞᱮ ᱟᱯᱮᱭᱟᱜ ᱪᱮᱱᱮᱞ ᱠᱷᱟᱛᱨᱟ ᱠᱷᱚᱱᱟᱜ ᱚᱠᱟ ᱪᱮᱫ ᱦᱚᱸ ᱵᱟᱝ ᱪᱤᱠᱟᱹᱜᱼᱟ᱾ ᱛᱚᱵᱮ ᱟᱯᱮᱭᱟᱜ ᱪᱮᱱᱮᱞ ᱟᱹᱰᱤ ᱞᱚᱜᱚᱱ ᱜᱮ ᱜᱨᱳᱜᱼᱟ, ᱟᱯᱮ ᱡᱩᱫᱤ ᱤᱱᱟᱹ ᱠᱚ ᱴᱤᱯᱥ ᱡᱩᱫᱤ ᱯᱷᱚᱞᱳ ᱫᱟᱲᱮᱭᱟᱜᱼᱟ ᱯᱮ᱾ ᱟᱥᱚᱜ ᱠᱟᱱᱟ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱤᱱᱠᱟᱹ ᱠᱟᱱᱟ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾